ᱯᱮᱨᱮᱡ ᱥᱟᱯᱷᱟ ᱠᱟᱛᱮ ᱛᱚᱵᱮ ᱯᱮ ᱪᱟᱞᱟᱜᱼᱟ᱾ ᱦᱮᱸ᱾ ᱟᱨ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱮᱠᱫᱚᱢ ᱱᱚᱰᱮ ᱵᱤᱪᱟᱹᱨ ᱠᱟᱛᱮ ᱯᱮ, ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱵᱚᱲᱚ ᱯᱟᱛᱟ ᱠᱷᱚᱱ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ ᱥᱮ ᱟᱹᱰᱤ ᱢᱟᱨᱟᱝ ᱦᱟᱦᱟᱲᱟ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱥᱟᱹᱨᱤ ᱫᱷᱚᱨᱚᱢ ᱦᱚᱲ ᱠᱚ ᱥᱟᱶ ᱥᱟᱹᱨᱤ ᱫᱷᱚᱨᱚᱢ ᱦᱚᱲ ᱠᱚ ᱥᱮᱸᱜᱮᱞ ᱚᱵᱷᱤᱡᱟᱱ ᱦᱚᱲ ᱠᱚ ᱥᱟᱶ ᱢᱤᱫ ᱢᱟᱨᱟᱝ ᱠᱟᱛᱷᱟ ᱠᱟᱴᱟᱠᱟᱴᱤ ᱛᱤᱸᱜᱩᱭᱮᱱᱟ᱾ ᱥᱟᱹᱨᱤ ᱫᱷᱚᱨᱚᱢ ᱦᱚᱲ ᱠᱚ ᱥᱟᱶ ᱥᱮᱸᱜᱮᱞ ᱚᱵᱷᱤᱡᱟᱱ ᱦᱚᱲ ᱠᱚ ᱥᱟᱶ ᱠᱟᱛᱷᱟ ᱠᱟᱴᱟᱠᱟᱴᱤ ᱛᱤᱸᱜᱩᱭᱮᱱᱟ᱾ ᱞᱤᱯᱷᱞᱮᱴ ᱠᱚ ᱪᱷᱩᱲᱟᱹᱣᱮᱫ ᱛᱮ, ᱡᱟᱦᱟᱸ ᱫᱚ ᱥᱟᱹᱨᱤ ᱫᱷᱚᱨᱚᱢ ᱨᱮᱱ ᱢᱟᱹᱡᱷᱤ ᱵᱟᱵᱟ ᱠᱚ ᱵᱚᱫᱚᱞ ᱨᱮᱱᱟᱜ ᱢᱤᱫ ᱢᱟᱨᱟᱝ ᱞᱤᱯᱷᱞᱮᱴ ᱠᱚ ᱪᱷᱩᱲᱟᱹᱣᱮᱫ ᱛᱟᱦᱮᱸᱫ, ᱚᱱᱟ ᱠᱚ ᱵᱤᱨᱳᱫᱷ ᱠᱮᱫᱟ ᱠᱚ ᱥᱟᱹᱨᱤ ᱫᱷᱚᱨᱚᱢ ᱢᱟᱱᱟᱣ ᱵᱟᱛᱟᱣ ᱡᱟᱦᱮᱨ ᱵᱚᱸᱜᱟ ᱥᱟᱱᱛᱟᱲ ᱠᱚ᱾ ᱡᱟᱦᱟᱸ ᱱᱤᱛ ᱫᱤᱥᱚᱜ ᱠᱟᱱᱟ ᱵᱚᱲᱚ ᱯᱟᱛᱟ ᱨᱮ ᱢᱤᱫ ᱢᱟᱨᱟᱝ ᱠᱷᱚᱵᱚᱨ ᱥᱟᱢᱟᱝ ᱨᱮ ᱡᱟᱦᱟᱸ ᱦᱤᱡᱩᱜ ᱠᱟᱱᱟ, ᱱᱤᱭᱟᱹ ᱫᱚ ᱟᱹᱰᱤ ᱦᱟᱦᱟᱲᱟ ᱜᱮ᱾ ᱢᱤᱫ ᱥᱟᱹᱨᱤ ᱫᱷᱚᱨᱚᱢ ᱨᱮᱱ ᱢᱟᱹᱡᱷᱤ ᱵᱟᱵᱟ ᱠᱚ ᱥᱮᱸᱜᱮᱞ ᱚᱵᱷᱤᱡᱟᱱ ᱨᱮᱱ ᱦᱚᱲ ᱠᱚ ᱢᱟᱹᱡᱷᱤ ᱵᱚᱫᱚᱞ ᱨᱮᱱᱟᱜ ᱢᱤᱫ ᱞᱤᱯᱷᱞᱮᱴ ᱠᱚ ᱪᱷᱩᱲᱟᱹᱣᱮᱫ ᱛᱟᱦᱮᱱᱟ᱾ ᱞᱤᱯᱷᱞᱮᱴ ᱪᱷᱩᱲᱟᱹᱣ ᱛᱟᱞᱟ ᱨᱮᱜᱮ ᱚᱱᱟ ᱛᱮᱜᱮ ᱢᱤᱫ ᱢᱟᱨᱟᱝ ᱵᱤᱛᱚᱨᱠᱚ ᱨᱮ ᱛᱤᱸᱜᱩ ᱠᱟᱱᱟ, ᱡᱟᱦᱟᱸ ᱫᱚ ᱱᱤᱛ ᱠᱟᱛᱷᱟ ᱠᱟᱴᱟᱠᱟᱴᱤ ᱨᱮ ᱪᱟᱞᱟᱜ ᱠᱟᱱᱟ᱾ ᱱᱤᱛ ᱟᱹᱰᱤ ᱦᱟᱦᱟᱲᱟ ᱢᱤᱫ ᱠᱷᱚᱵᱚᱨ ᱦᱤᱡᱩᱜ ᱠᱟᱱᱟ, ᱡᱟᱦᱟᱸ ᱫᱚ ᱥᱟᱹᱨᱤ ᱫᱷᱚᱨᱚᱢ ᱡᱟᱦᱮᱨ ᱵᱚᱸᱜᱟ ᱥᱟᱱᱛᱟᱲ ᱠᱚᱨᱮᱱ ᱢᱟᱹᱡᱷᱤ ᱵᱟᱵᱟ ᱠᱚ ᱵᱚᱫᱚᱞ ᱨᱮᱱᱟᱜ ᱢᱤᱫ ᱢᱟᱨᱟᱝ ᱠᱟᱹᱢᱤ ᱦᱚᱨᱟ ᱠᱚ ᱥᱟᱵ ᱞᱮᱫᱟ ᱥᱮᱸᱜᱮᱞ ᱚᱵᱷᱤᱡᱟᱱ ᱠᱚ, ᱟᱨ ᱚᱱᱟ ᱞᱤᱯᱷᱞᱮᱴ ᱠᱚ ᱪᱷᱩᱲᱟᱹᱣᱮᱫ ᱛᱟᱦᱮᱸᱫ᱾ ᱚᱱᱟ ᱞᱤᱯᱷᱞᱮᱴ ᱪᱷᱩᱲᱟᱹᱣ ᱛᱟᱞᱟ ᱛᱮᱜᱮ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱠᱚ ᱩᱱᱠᱩ ᱵᱤᱨᱳᱫᱷ ᱠᱮᱜᱼᱟ ᱠᱚ᱾ ᱥᱟᱹᱨᱤ ᱜᱮ ᱟᱹᱰᱤ ᱦᱟᱦᱟᱲᱟ ᱠᱷᱚᱵᱚᱨ ᱥᱟᱢᱟᱝ ᱦᱤᱡᱩᱜ ᱠᱟᱱᱟ᱾ ᱢᱤᱫᱴᱮᱱ ᱢᱟᱹᱡᱷᱤ ᱵᱟᱵᱟ ᱢᱤᱫᱴᱮᱱ ᱥᱟᱱᱛᱟᱲᱤ ᱵᱚᱦᱚᱜ ᱠᱟᱱᱟᱭ, ᱥᱟᱱᱛᱟᱲ ᱡᱟᱹᱛᱤ ᱵᱚᱦᱚᱜ ᱠᱟᱱᱟ᱾ ᱚᱱᱟ ᱥᱟᱱᱛᱟᱲ ᱡᱟᱹᱛᱤ ᱨᱮᱱ ᱡᱟᱦᱟᱸ ᱫᱚ ᱢᱤᱫᱴᱮᱱ ᱟᱛᱳ ᱛᱟᱦᱮᱸ ᱞᱮᱱᱠᱷᱟᱱ ᱢᱤᱫᱴᱮᱱ ᱢᱟᱹᱡᱷᱤ ᱵᱟᱵᱟ ᱛᱟᱦᱮᱱᱟ, ᱢᱟᱹᱡᱷᱤ ᱵᱟᱵᱟ ᱵᱮᱨᱦᱟᱭ ᱛᱮᱜᱮ ᱢᱤᱫᱴᱮᱱ ᱥᱟᱱᱛᱟᱲ ᱡᱟᱹᱛᱤ ᱫᱚ ᱡᱟᱦᱟᱸ ᱫᱚ ᱞᱟᱹᱭ ᱜᱟᱱᱚᱜᱼᱟ᱾ ᱟᱨ ᱚᱱᱟ ᱢᱟᱹᱡᱷᱤ ᱵᱟᱵᱟ ᱵᱚᱫᱚᱞ ᱨᱮᱱᱟᱜ ᱜᱮ ᱞᱤᱯᱷᱞᱮᱴ ᱠᱚ ᱪᱷᱩᱲᱟᱹᱣᱮᱫ ᱛᱟᱦᱮᱸ ᱥᱮᱸᱜᱮᱞ ᱚᱵᱷᱤᱡᱟᱱ ᱠᱚ᱾ ᱟᱹᱰᱤ ᱦᱟᱦᱟᱲᱟ ᱢᱤᱫ ᱠᱷᱚᱵᱚᱨ, ᱡᱟᱦᱟᱸ ᱫᱚ ᱱᱤᱛ ᱫᱤᱥᱚᱜ ᱠᱟᱱᱟ ᱵᱚᱲᱚ ᱯᱟᱛᱟ ᱨᱮ ᱵᱤᱨᱳᱫᱷ ᱠᱮᱜᱼᱟ ᱠᱚ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱠᱚ, ᱡᱟᱦᱮᱨ ᱵᱚᱸᱜᱟ ᱥᱟᱱᱛᱟᱲ ᱠᱚ᱾ ᱱᱤᱛ ᱡᱟᱦᱟᱸ ᱫᱤᱥᱚᱜ ᱠᱟᱱᱟ, ᱱᱤᱛ ᱫᱚ ᱵᱚᱲᱚ ᱯᱟᱛᱟ ᱨᱮ ᱟᱭᱢᱟ ᱥᱟᱸᱜᱮ ᱦᱚᱲ ᱛᱟᱞᱟᱨᱮ ᱠᱚᱢᱤᱴᱤ ᱠᱚ ᱱᱤᱭᱟᱹ ᱠᱚ ᱵᱤᱨᱳᱫᱷ ᱠᱮᱫᱟ ᱠᱚ, ᱱᱤᱭᱟᱹ ᱫᱚ ᱱᱚᱰᱮ ᱱᱤᱭᱟᱹ ᱯᱨᱚᱪᱟᱨ ᱵᱟᱝ ᱜᱟᱱᱚᱜᱼᱟ᱾ ᱱᱤᱛ ᱡᱟᱦᱟᱸ ᱵᱚᱱ ᱫᱤᱥᱟᱹᱭᱮᱫᱟ ᱵᱚᱲᱚ ᱯᱟᱛᱟ ᱨᱮ ᱞᱤᱯᱷᱞᱮᱴ ᱪᱷᱩᱲᱟᱹᱣ ᱤᱫᱤ ᱠᱟᱛᱮ ᱢᱤᱫ ᱢᱟᱨᱟᱝ ᱛᱚᱨᱠᱚ ᱵᱤᱛᱚᱨᱠᱚ ᱨᱮ ᱛᱤᱸᱜᱩ ᱠᱟᱱᱟ᱾ ᱥᱟᱹᱨᱤᱜᱮ ᱟᱹᱰᱤ ᱦᱟᱦᱟᱲᱟ, ᱡᱟᱦᱟᱸ ᱥᱟᱱᱛᱟᱲ ᱡᱟᱹᱛᱤ ᱥᱮ ᱛᱚ ᱥᱟᱹᱨᱤ ᱫᱷᱚᱨᱚᱢ ᱨᱮᱱ ᱡᱟᱦᱟᱸᱭ ᱢᱟᱹᱡᱷᱤ ᱵᱟᱵᱟ, ᱩᱱᱤ ᱫᱚ ᱢᱤᱫᱴᱮᱱ ᱜᱤᱫᱽᱨᱟᱹ ᱡᱟᱱᱟᱢ ᱞᱮᱱᱠᱷᱟᱱᱮ ᱪᱟᱪᱚ ᱪᱷᱟᱹᱴᱭᱟᱹᱨ, ᱪᱷᱩᱛ ᱯᱷᱮᱨᱟᱣ ᱠᱷᱚᱱ ᱪᱷᱟᱹᱴᱭᱟᱹᱨ, ᱵᱟᱯᱞᱟ, ᱵᱷᱟᱸᱰᱟᱱ ᱫᱷᱟᱹᱵᱤᱡ ᱩᱱᱤᱭᱟᱜ ᱠᱟᱹᱢᱤ ᱦᱚᱨᱟ᱾ ᱵᱟᱭ ᱚᱞᱚᱜ ᱯᱟᱲᱦᱟᱜ ᱵᱟᱭ ᱵᱟᱰᱟᱭ ᱨᱮᱦᱚᱸ ᱥᱟᱶᱛᱟ ᱥᱮᱪᱮᱫ ᱛᱮᱫᱚ ᱥᱮ ᱥᱟᱶᱛᱟ ᱟᱹᱨᱤ ᱛᱮᱫᱚ ᱟᱹᱰᱤ ᱜᱮ ᱠᱮᱴᱮᱡᱮ, ᱟᱹᱰᱤ ᱜᱮ ᱚᱞᱚᱜ ᱯᱟᱲᱦᱟᱣᱟᱭ ᱞᱟᱹᱭ ᱜᱟᱱᱚᱜᱼᱟ᱾ ᱪᱮᱫᱟᱜ ᱥᱮ ᱢᱤᱫᱴᱮᱱ ᱵᱤᱱᱱᱚ ᱯᱟᱨᱤᱥᱨᱚᱢᱤᱠ ᱛᱮ ᱩᱱᱤ ᱫᱚᱭ ᱠᱟᱹᱢᱤᱭᱟᱭ᱾ ᱢᱤᱫᱴᱮᱱ ᱜᱤᱫᱽᱨᱟᱹ ᱡᱟᱱᱟᱢ ᱞᱮᱱᱠᱷᱟᱱ ᱪᱷᱩᱛ ᱯᱷᱮᱨᱟᱣ, ᱪᱷᱟᱹᱴᱭᱟᱹᱨ, ᱵᱟᱯᱞᱟ, ᱵᱷᱟᱸᱰᱟᱱ, ᱵᱤᱱᱱᱚ ᱯᱟᱨᱤᱥᱨᱚᱢᱤᱠ ᱛᱮ ᱡᱟᱦᱟᱸ ᱫᱚ ᱥᱟᱱᱛᱟᱲ ᱠᱚ ᱢᱤᱫ ᱢᱟᱨᱟᱝ ᱜᱟᱹᱞᱤᱢ ᱥᱮ ᱜᱟᱨᱡᱮᱱ ᱞᱟᱹᱭ ᱜᱟᱱᱚᱜᱼᱟ ᱟᱛᱳ ᱨᱤᱱᱤᱡ, ᱩᱱᱤᱭᱟᱜ ᱜᱟᱨᱡᱮᱱ ᱵᱚᱫᱚᱞ ᱨᱮᱱᱟᱜ ᱠᱚ ᱠᱩᱨᱩᱢᱩᱴᱩᱭᱮᱫᱟ, ᱡᱟᱦᱟᱸ ᱫᱚ ᱟᱹᱰᱤ ᱥᱟᱹᱨᱤ ᱫᱷᱚᱨᱚᱢ ᱯᱚᱠᱠᱷᱮ ᱱᱤᱭᱟᱹ ᱢᱟᱱᱟᱣ ᱵᱟᱛᱟᱣ ᱫᱚ ᱵᱟᱝ ᱴᱷᱤᱠᱟ᱾ ᱟᱨ ᱚᱱᱟ ᱠᱚ ᱢᱟᱱᱟᱣ ᱵᱟᱛᱟᱣ ᱵᱟᱝ ᱴᱷᱤᱠ ᱠᱷᱟᱹᱛᱤᱨ ᱜᱮ ᱱᱤᱛ ᱫᱚᱠᱚ ᱵᱤᱨᱳᱫ ᱠᱮᱫᱟ ᱠᱚ᱾ ᱱᱤᱛ ᱡᱟᱦᱟᱸ ᱵᱚᱱ ᱫᱤᱥᱟᱹᱭᱮᱫᱟ, ᱟᱹᱰᱤ ᱦᱟᱦᱟᱲᱟ ᱠᱷᱚᱵᱚᱨ ᱥᱟᱢᱟᱝ ᱨᱮ ᱨᱟᱠᱟᱵ ᱦᱤᱡᱩᱜ ᱠᱟᱱᱟ, ᱟᱹᱰᱤ ᱦᱟᱦᱟᱲᱟ ᱠᱷᱚᱵᱚᱨ ᱨᱟᱠᱟᱵ ᱦᱤᱡᱩᱜ ᱠᱟᱱᱟ ᱵᱚᱨᱚ ᱯᱟᱛᱟ ᱨᱮ, ᱡᱟᱦᱟᱸ ᱫᱚ ᱥᱮᱸᱜᱮᱞ ᱚᱵᱷᱤᱡᱟᱱ ᱞᱟᱹᱭ ᱜᱟᱱᱚᱜᱼᱟ, ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱠᱟᱱᱟ ᱠᱚ᱾ ᱟᱨ ᱥᱟᱹᱨᱤ ᱫᱷᱚᱨᱚᱢ ᱦᱚᱲ ᱫᱚ ᱡᱟᱦᱮᱨ ᱵᱚᱸᱜᱟ ᱥᱟᱱᱛᱟᱲ ᱠᱚ ᱢᱟᱹᱡᱷᱤ ᱵᱟᱵᱟ ᱤᱫᱤ ᱠᱟᱛᱮ ᱢᱤᱫ ᱢᱟᱨᱟᱝ ᱡᱟᱦᱟᱸ ᱠᱟᱱᱰᱚ ᱠᱚ ᱜᱷᱚᱴᱟᱣ ᱠᱟᱫᱟ, ᱱᱤᱭᱟᱹ ᱵᱤᱨᱳᱫ ᱠᱮᱫᱟ ᱠᱚ᱾ ᱟᱨ ᱱᱤᱛᱚᱝ ᱚᱱᱟ ᱞᱤᱯᱷᱞᱮᱴ ᱜᱮ ᱠᱚ ᱥᱮᱸᱜᱮᱞ ᱠᱚ ᱡᱩᱸᱰᱤᱭᱟᱫᱟ᱾ ᱟᱹᱰᱤ ᱦᱟᱦᱟᱲᱟ ᱠᱷᱚᱵᱚᱨ, ᱡᱟᱦᱟᱸ ᱫᱚ ᱥᱟᱱᱛᱟᱲ ᱥᱟᱹᱨᱤ ᱫᱷᱚᱨᱚᱢ ᱠᱚ ᱵᱟᱝ ᱢᱟᱱᱟᱣ ᱵᱟᱛᱟᱣ ᱠᱷᱟᱹᱛᱤᱨ ᱱᱤᱛ ᱱᱩᱠᱩᱣᱟᱜ ᱵᱤᱨᱩᱫᱽ ᱨᱮ ᱥᱮ ᱩᱱᱠᱩ ᱵᱤᱨᱩᱫᱽ ᱨᱮ ᱡᱟᱦᱟᱸ ᱠᱚ ᱟᱹᱠᱷᱨᱤᱧ ᱠᱟᱛᱮ ᱞᱤᱯᱷᱞᱮᱴ ᱠᱚ ᱵᱷᱤᱛᱨᱤ ᱮᱢᱮᱫ ᱛᱟᱦᱮᱸᱫ ᱠᱚ, ᱚᱱᱟ ᱠᱚ ᱨᱮᱡ ᱠᱮᱫ ᱠᱚᱣᱟ ᱠᱚ ᱟᱨ ᱠᱚ ᱚᱱᱟ ᱠᱚ ᱵᱟᱨᱚᱱ ᱠᱮᱫ ᱠᱚᱣᱟ ᱡᱮ ᱱᱚᱰᱮ ᱥᱟᱹᱨᱤ ᱫᱷᱚᱨᱚᱢ ᱦᱚᱲ ᱢᱟᱱᱟᱣ ᱵᱟᱛᱟᱣ ᱥᱮ ᱥᱟᱹᱨᱤ ᱫᱷᱚᱨᱚᱢ ᱨᱮᱱ ᱜᱟᱨᱡᱮᱱ ᱥᱮ ᱢᱟᱹᱡᱷᱤ ᱵᱟᱵᱟ ᱱᱩᱠᱩ ᱵᱚᱫᱚᱞ ᱨᱮᱱᱟᱜ ᱠᱟᱹᱢᱤ ᱦᱚᱨᱟ ᱡᱟᱦᱟᱸ ᱯᱮ ᱠᱚᱨᱟᱣ ᱫᱟᱲᱮᱭᱟᱜ ᱵᱟᱝ ᱴᱷᱤᱠᱟ, ᱱᱤᱭᱟᱹ ᱞᱮ ᱵᱤᱨᱩᱫᱷᱟ, ᱱᱤᱭᱟᱹ ᱯᱨᱚᱛᱤᱵᱟᱫ ᱫᱟᱞᱮ ᱟᱨ ᱱᱚᱰᱮ ᱱᱤᱭᱟᱹ ᱠᱟᱹᱢᱤ ᱦᱚᱨᱟ ᱵᱟᱝ ᱜᱟᱱᱚᱜᱼᱟ᱾ ᱚᱱᱟ ᱤᱫᱤ ᱠᱟᱛᱮ ᱜᱮ ᱱᱤᱛ ᱱᱚᱣᱟ ᱠᱚᱫᱚ ᱮᱢᱚᱜ ᱯᱮ, ᱮᱢᱚᱜ ᱯᱮ ᱱᱚᱣᱟ ᱠᱚᱫᱚ᱾ ᱟᱵᱚᱨᱮᱱ ᱠᱚᱲᱟ ᱠᱚ ᱡᱚᱛᱚ ᱦᱚᱦᱚ ᱠᱚᱯᱮᱭᱟ᱾ ᱫᱮᱵᱩᱞᱟᱞ, ᱡᱚᱛᱚ ᱦᱚᱦᱚ ᱠᱚᱯᱮ᱾ ᱚᱠᱟᱨᱮ ᱢᱮᱱᱟᱜ ᱠᱚᱣᱟ ᱛᱮᱦᱮᱧ ᱫᱚ? ᱩᱱᱤᱭᱟ ᱵᱤᱨᱵᱚᱞ᱾ ᱱᱚᱰᱮ ᱫᱚ ᱢᱟᱹᱡᱷᱤ ᱪᱮᱫ ᱠᱚ ᱫᱳᱥ ᱠᱟᱜ ᱛᱟᱞᱮᱭᱟ ᱟᱞᱮ ᱨᱮᱱ? ᱢᱟᱹᱡᱷᱤ ᱪᱮᱫ ᱠᱚ ᱫᱳᱥ ᱠᱟᱜ ᱛᱟᱞᱮᱭᱟ? ᱟᱯᱮ ᱡᱮ ᱢᱟᱹᱡᱷᱤ ᱵᱚᱫᱚᱞ ᱯᱮ ᱯᱨᱚᱪᱟᱨᱮᱫ ᱫᱚ, ᱢᱟᱹᱡᱷᱤ ᱪᱮᱫ ᱠᱚ ᱫᱳᱥ ᱠᱟᱜ ᱛᱟᱞᱮᱭᱟ? ᱟᱯᱮ ᱥᱮᱸᱜᱮᱞ ᱢᱟᱹᱡᱷᱤ ᱯᱮ ᱵᱚᱫᱚᱞ ᱠᱚᱯᱮ ᱥᱮ, ᱟᱞᱮᱭᱟᱜ ᱠᱳᱱᱳ ᱟᱯᱚᱛᱛᱤ ᱵᱟᱹᱱᱩᱜ ᱛᱟᱞᱮᱭᱟ᱾ ᱢᱮᱱᱠᱷᱟᱱ ᱱᱚᱰᱮ ᱫᱚ ᱟᱞᱮ ᱫᱚ ᱢᱟᱹᱡᱷᱤ ᱱᱚᱰᱮ ᱵᱟᱞᱮ ᱵᱚᱫᱚᱞ ᱦᱚᱪᱚᱭᱟ ᱟᱯᱮ ᱫᱚ ᱱᱚᱰᱮ᱾ ᱦᱮᱸ? ᱟᱯᱮ ᱱᱚᱰᱮ ᱫᱚ ᱯᱨᱚᱪᱟᱨ ᱜᱮ ᱵᱟᱝ ᱜᱟᱱᱚᱜ ᱛᱟᱯᱮᱭᱟ ᱱᱚᱰᱮ᱾ ᱱᱮᱦᱚᱨ ᱟᱯᱮ ᱠᱟᱱᱟᱞᱮ, ᱟᱯᱮ ᱱᱟᱯᱟᱭ ᱱᱟᱯᱟᱭ ᱪᱟᱞᱟᱜ ᱯᱮ᱾ ᱦᱮᱸ, ᱟᱯᱮ ᱢᱚᱫᱤ ᱠᱚᱫᱚ ᱢᱟᱱᱮ ᱦᱟᱱᱟ ᱤᱭᱟᱹ ᱨᱮ ᱯᱟᱛᱟ ᱨᱮᱫᱚ ᱵᱟᱝ ᱜᱟᱱᱚᱜ ᱛᱟᱯᱮᱭᱟ᱾ ᱯᱟᱛᱟ ᱠᱚᱢᱤᱴᱤ ᱡᱚᱛᱚ ᱠᱚᱲᱟ ᱠᱚ ᱦᱤᱡᱩᱜ ᱠᱟᱱ ᱛᱟᱞᱮᱭᱟ ᱱᱚᱰᱮ ᱱᱟᱜ᱾ ᱡᱚᱛᱚ ᱠᱚᱲᱟ ᱠᱚ ᱦᱤᱡᱩᱜ ᱠᱟᱱ ᱛᱟᱞᱮᱭᱟ ᱟᱞᱮ᱾ ᱦᱮᱸ᱾ ᱟᱵᱮᱱ ᱴᱷᱮᱱ ᱞᱮ ᱱᱮᱦᱚᱨᱚᱜ ᱠᱟᱱᱟ, ᱡᱚᱛᱚ ᱴᱩᱠᱩ ᱯᱮ ᱠᱚᱨᱟᱣᱟ, ᱦᱮᱸ᱾ ᱟᱵᱮᱱ ᱫᱚ ᱠᱚᱨᱟᱣ ᱵᱮᱱ᱾ ᱟᱞᱮ ᱡᱟᱦᱟᱸ ᱯᱨᱚᱪᱟᱨ ᱠᱟᱹᱢᱤ, ᱱᱚᱣᱟ ᱫᱚ ᱵᱟᱝ ᱵᱚᱱᱫᱚ ᱛᱟᱞᱮᱭᱟ᱾ ᱟᱯᱮ ᱦᱚᱸ ᱯᱨᱚᱪᱟᱨ ᱯᱮ᱾ ᱟᱯᱮ ᱦᱚᱸ ᱯᱨᱚᱪᱟᱨ ᱛᱟᱵᱚᱱ ᱯᱮ᱾ ᱟᱞᱮ ᱫᱚ ᱵᱟᱞᱮ ᱯᱨᱚᱪᱟᱨ ᱫᱚ, ᱟᱯᱮ ᱫᱚ ᱟᱞᱮ ᱩᱱᱟᱹᱜ ᱟᱯᱮ ᱞᱮᱠᱟ ᱟᱞᱮ ᱵᱟᱝ ᱤᱭᱟᱹ, ᱟᱞᱮ ᱫᱚᱨᱠᱟᱨ ᱵᱟᱝ ᱯᱟᱲᱟᱣ ᱠᱟᱱ ᱛᱟᱞᱮᱭᱟ᱾ ᱦᱮᱸ ᱥᱮ? ᱟᱪᱪᱷᱟ, ᱟᱞᱮ ᱨᱮᱱ ᱠᱚᱲᱟ ᱠᱚ ᱦᱤᱡᱩᱜ ᱠᱟᱱᱟ ᱱᱟᱦᱟᱜ, ᱱᱚᱜᱼᱚᱭ ᱟᱞᱮ ᱡᱚᱛᱚ ᱞᱮ, ᱦᱮᱸ᱾ ᱟᱯᱮ ᱥᱮᱵᱟ ᱥᱚᱫᱚᱱ ᱠᱚᱢᱤᱴᱤ ᱨᱮᱠᱚ ᱫᱚᱦᱚ ᱠᱟᱫᱮ ᱛᱟᱞᱮᱭᱟ᱾ ᱟᱯᱮ ᱡᱚᱛᱚ ᱠᱷᱚᱱ ᱵᱟᱯᱮ ᱵᱤᱪᱟᱹᱨ ᱥᱟᱯᱷᱟᱭᱮᱫᱟ, ᱛᱚᱛᱚ ᱠᱷᱚᱱ ᱫᱚ ᱵᱟᱞᱮ ᱟᱲᱟᱜᱮ ᱠᱟᱱᱟ᱾ ᱫᱟᱞ ᱦᱚᱸ ᱵᱟᱞᱮ ᱫᱟᱞᱮᱭᱟ, ᱛᱚᱞ ᱦᱚᱸ ᱵᱟᱞᱮ ᱛᱚᱞᱮᱭᱟ᱾ ᱟᱯᱮ ᱨᱮᱱ ᱤᱧ ᱥᱩᱨᱟᱝᱥᱩ ᱥᱚᱨᱮᱱ ᱞᱮ ᱥᱟᱵ ᱠᱟᱫᱮᱭᱟ ᱠᱚᱢᱤᱴᱤ ᱨᱮ, ᱦᱮᱸ, ᱚᱸᱰᱮ ᱞᱮ ᱫᱚᱦᱚ ᱠᱟᱫᱮᱭᱟ᱾ ᱦᱮᱸ᱾ ᱟᱯᱮ ᱱᱚᱰᱮ ᱪᱮᱫ ᱞᱮᱠᱟ ᱯᱮ ᱵᱟᱹᱭᱟ? ᱟᱨᱮ ᱜᱚᱢᱠᱮ, ᱟᱞᱮ ᱢᱟᱜᱽ ᱥᱤᱢ ᱨᱮ ᱯᱨᱚᱛᱤ ᱵᱚᱪᱷᱚᱨ ᱵᱚᱫᱚᱞᱚᱜᱼᱟ ᱠᱚ᱾ ᱦᱮᱸ? ᱚᱱᱟ ᱯᱮ ᱵᱟᱰᱟᱭᱟ? ᱟᱯᱮ ᱯᱮ ᱢᱟᱹᱡᱷᱤᱭᱟ ᱥᱮ ᱪᱮᱫ? ᱦᱮᱸ? ᱥᱮ ᱫᱟᱜ ᱛᱮᱯᱮ ᱫᱩᱠᱟᱭᱟ? ᱦᱮᱸ? ᱡᱟᱦᱟᱸᱭ ᱠᱩᱥᱤᱭᱟᱜ ᱯᱮ ᱱᱚᱰᱮ ᱧᱮᱞ ᱯᱮ ᱟᱹᱜᱩ ᱟᱞᱮ ᱥᱳᱥᱟᱞ ᱢᱤᱰᱤᱭᱟ ᱞᱟᱦᱟ ᱨᱮ ᱟᱲᱟᱜ ᱠᱟᱫᱟᱞᱮ᱾ ᱥᱳᱥᱟᱞ ᱢᱤᱰᱤᱭᱟ ᱞᱮ ᱟᱲᱟᱜ ᱠᱟᱫᱟᱞᱮ, ᱟᱯᱮ ᱞᱮ ᱧᱟᱢ ᱞᱮᱠᱷᱟᱱ ᱞᱮ ᱵᱟᱦᱨᱮ ᱠᱟᱯᱮᱭᱟ᱾ ᱟᱯᱮ ᱫᱚ ᱪᱮᱫ ᱞᱮᱠᱟ ᱯᱮ ᱵᱟᱲᱟᱭ ᱛᱩᱞᱩᱡ ᱪᱮᱫᱟᱜ ᱯᱮ ᱤᱭᱟᱹ ᱠᱟᱫᱟ ᱱᱚᱣᱟ ᱯᱮ ᱯᱨᱚᱪᱟᱨ ᱫᱟᱯᱮ? ᱦᱮᱸ? ᱵᱟᱝ ᱵᱟᱹᱵᱩ, ᱟᱢ ᱛᱤᱱᱟᱹᱜ ᱴᱟᱠᱟᱢ ᱡᱚᱜᱟᱲ ᱠᱟᱫᱟ? ᱥᱚᱨᱠᱟᱨᱤ ᱠᱳᱨᱴ ᱨᱮ ᱡᱩᱫᱤ ᱵᱤᱪᱟᱹᱨ ᱦᱩᱭᱩᱜ ᱛᱟᱢᱟ, ᱛᱤᱱᱟᱹᱜ ᱴᱟᱠᱟᱢ ᱡᱚᱜᱟᱲ ᱠᱟᱫᱟ ᱟᱢ? ᱛᱤᱱᱟᱹᱜ ᱴᱟᱠᱟᱢ ᱡᱚᱜᱟᱲ ᱠᱟᱫᱟ ᱠᱳᱨᱴ ᱨᱮ ᱵᱤᱪᱟᱹᱨ ᱞᱟᱹᱜᱤᱫ ᱛᱮ? ᱦᱮᱸ? ᱟᱢ ᱫᱚ ᱥᱚᱝᱵᱤᱫᱷᱟᱱ, ᱥᱟᱱᱛᱟᱲ ᱥᱟᱶᱛᱟ ᱥᱚᱝᱵᱤᱫᱷᱟᱱ ᱟᱭᱤᱱ ᱫᱚ ᱵᱟᱞᱮ ᱢᱟᱱᱟᱣᱟ᱾ ᱡᱚᱛᱚ ᱦᱚᱲ ᱨᱮᱸᱜᱮᱡ ᱦᱚᱲ ᱠᱟᱱᱟ, ᱠᱟᱹᱢᱤ ᱡᱚᱝ ᱦᱚᱲ ᱠᱟᱱᱟᱞᱮ᱾ ᱠᱳᱨᱴ ᱨᱮ ᱩᱠᱤᱞ ᱛᱮ ᱴᱟᱠᱟ ᱫᱚ ᱵᱟᱞᱮ ᱮᱢ ᱫᱟᱲᱮᱭᱟᱭᱟ᱾ ᱵᱩᱡᱷᱟᱹᱣ ᱠᱮᱫᱟ ᱯᱮ? ᱠᱳᱨᱴ ᱨᱮ ᱴᱟᱠᱟ ᱫᱚ ᱵᱟᱞᱮ ᱮᱢ ᱫᱟᱲᱮᱭᱟᱭᱟ᱾ ᱟᱞᱮ ᱵᱟᱞᱮ ᱯᱨᱚᱪᱟᱨ ᱦᱚᱪᱚᱣᱟᱜᱼᱟ ᱱᱚᱰᱮ, ᱚᱱᱟ ᱫᱚ ᱟᱞᱮᱭᱟᱜ ᱠᱚᱨᱛᱚᱵᱵᱚ ᱠᱟᱱ ᱛᱟᱞᱮᱭᱟ᱾ ᱟᱯᱮ ᱯᱮ ᱯᱨᱚᱪᱟᱨ, ᱟᱞᱮ ᱫᱚᱞᱮ ᱯᱨᱚᱪᱟᱨ ᱜᱮᱭᱟ᱾ ᱦᱮᱸ? ᱯᱨᱚᱪᱟᱨ ᱜᱮᱭᱟ? ᱟᱨᱚ ᱠᱚ ᱦᱤᱡᱩᱜ ᱠᱟᱱᱟ ᱠᱚ ᱱᱟ᱾ ᱱᱚᱰᱮ ᱵᱟᱞᱮ ᱯᱨᱚᱪᱟᱨ ᱦᱚᱪᱚᱣᱟᱜᱼᱟ᱾ ᱱᱚᱰᱮ ᱵᱟᱞᱮ ᱯᱨᱚᱪᱟᱨ᱾ ᱟᱞᱮ ᱞᱮ ᱯᱨᱚᱪᱟᱨᱟ᱾ ᱟᱞᱮ ᱞᱮ ᱯᱨᱚᱪᱟᱨᱟ᱾ ᱪᱮᱫ ᱦᱚᱸ ᱵᱟᱭ ᱩᱫᱩᱜ ᱫᱟ, ᱦᱮᱸ? ᱪᱮᱫ ᱦᱚᱸ ᱵᱟᱭ᱾ ᱠᱳᱨᱴ ᱨᱮ ᱵᱤᱪᱟᱹᱨ ᱦᱩᱭᱩᱜᱼᱟ, ᱯᱚᱭᱥᱟ ᱯᱮ ᱮᱢ ᱫᱟᱲᱮᱭᱟᱜᱼᱟ? ᱦᱮᱸ? ᱟᱞᱮᱭᱟᱜ ᱫᱚ ᱵᱟᱹᱱᱩᱜ ᱛᱟᱞᱮᱭᱟ, ᱟᱞᱮ ᱫᱚ ᱠᱳᱨᱴ ᱨᱮ ᱵᱟᱞᱮ ᱥᱮᱱ ᱫᱟᱲᱮᱭᱟᱜᱼᱟ᱾ ᱟᱞᱮ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱦᱚᱪᱚᱭᱟ, ᱱᱚᱰᱮ ᱜᱮᱞᱮ ᱥᱟᱯᱷᱟ ᱦᱚᱪᱚᱭᱟ ᱟᱞᱮ ᱫᱚ᱾ ᱦᱮᱸ, ᱱᱚᱰᱮ ᱜᱮᱞᱮ ᱥᱟᱯᱷᱟ ᱦᱚᱪᱚᱭᱟ᱾ ᱱᱚᱰᱮ ᱥᱮᱸᱜᱮᱞ ᱢᱟᱹᱡᱷᱤ ᱫᱚ ᱱᱚᱰᱮ ᱫᱚ ᱵᱟᱞᱮ ᱪᱟᱞᱟᱣ ᱦᱚᱪᱚᱣᱟᱜ ᱠᱟᱱᱟ ᱱᱚᱰᱮ ᱫᱚ᱾ ᱵᱩᱡᱷᱟᱹᱣ ᱠᱮᱫᱟ ᱯᱮ ᱥᱮ? ᱟᱨ ᱵᱟᱨᱚ ᱚᱱᱟ ᱮᱴᱟᱜ ᱵᱟᱨᱚ ᱨᱮᱱᱟᱜ ᱵᱚᱨᱚ ᱯᱟᱛᱟ ᱨᱮᱫᱚ ᱵᱟᱞᱮ ᱯᱨᱚᱪᱟᱨ ᱦᱚᱪᱚ ᱟᱯᱮᱭᱟ ᱱᱚᱰᱮ ᱫᱚ᱾ ᱟᱞᱮ ᱠᱚᱢᱤᱴᱤ ᱠᱚᱲᱟ ᱠᱚ ᱦᱩᱭᱩᱜ ᱠᱟᱱᱟ ᱦᱟᱸᱜ, ᱟᱯᱮ ᱫᱚ ᱠᱚ ᱤᱫᱤ ᱯᱮᱭᱟ᱾ ᱟᱯᱮ ᱠᱩᱲᱤ ᱦᱚᱯᱚᱱ ᱪᱮᱫ ᱟᱯᱮ ᱠᱩᱲᱤ ᱵᱟᱞᱮ ᱞᱟᱜᱟᱣᱟ? ᱢᱮᱱᱠᱷᱟᱱ ᱟᱞᱮ ᱠᱩᱲᱤ ᱠᱚᱦᱚᱸ ᱦᱤᱡᱩᱜ ᱠᱟᱱ ᱛᱟᱞᱮᱭᱟ ᱠᱚ, ᱟᱞᱮ ᱵᱷᱚᱞᱮᱱᱴᱤᱭᱟᱨ ᱠᱚ᱾ ᱦᱩᱭ ᱠᱟᱱᱟ ᱪᱮᱫ, ᱱᱩᱠᱩ ᱥᱮᱸᱜᱮᱞ ᱢᱟᱹᱡᱷᱤ ᱵᱚᱫᱚᱞ ᱦᱩᱭ ᱠᱟᱱᱟ ᱠᱚ, ᱢᱟᱹᱡᱷᱤ ᱵᱚᱫᱚᱞ ᱦᱩᱭ ᱠᱟᱱᱟ ᱠᱚ᱾ ᱟᱫᱚ ᱟᱵᱚ ᱫᱚ ᱨᱮᱸᱜᱮᱡ ᱦᱚᱲ, ᱠᱟᱹᱢᱤ ᱡᱚᱝ ᱦᱚᱲ, ᱟᱵᱚ ᱡᱟᱦᱟᱸ ᱞᱮᱠᱟ ᱯᱚᱭᱥᱟ ᱯᱮᱨᱮᱡ ᱞᱮᱠᱷᱟᱱ ᱟᱵᱚ ᱩᱱᱠᱩ ᱡᱟᱦᱟᱸ ᱥᱚᱝᱜᱚᱴᱷᱚᱱ ᱩᱱᱠᱩ ᱫᱚ ᱠᱳᱨᱴ ᱨᱮ ᱵᱤᱪᱟᱹᱨ ᱞᱟᱹᱜᱤᱫ ᱵᱟᱝ ᱤᱫᱤ ᱠᱚᱣᱟ ᱠᱚ ᱠᱩᱨᱩᱢᱩᱴᱩ᱾ ᱮᱵᱟᱨ ᱟᱢ ᱨᱮᱸᱜᱮᱡ ᱦᱚᱲ ᱛᱤᱱᱟᱹᱜ ᱴᱟᱠᱟᱢ ᱮᱢ ᱫᱟᱲᱮᱭᱟᱭᱟ? ᱟᱞᱮ ᱞᱮ ᱠᱷᱚᱡᱚᱜ ᱠᱟᱱᱟ ᱢᱟᱹᱡᱷᱤ ᱵᱚᱫᱚᱞ ᱠᱚᱫᱚ ᱵᱟᱝ ᱜᱟᱱᱚᱜᱼᱟ᱾ ᱡᱟᱦᱟᱸᱭ ᱢᱟᱹᱡᱷᱤ ᱢᱮᱱᱟᱭ ᱩᱱᱤ ᱜᱮ ᱛᱟᱦᱮᱱᱟᱭ᱾ ᱟᱨ ᱱᱚᱣᱟ ᱠᱚᱫᱚ ᱯᱷᱟᱞᱛᱩ ᱱᱚᱰᱮ ᱫᱚ ᱟᱞᱚ ᱯᱮ ᱯᱨᱚᱪᱟᱨ ᱵᱟᱲᱟᱭᱟ ᱱᱚᱰᱮ ᱫᱚ᱾ ᱱᱚᱰᱮ ᱫᱚ ᱵᱟᱞᱮ ᱯᱨᱚᱪᱟᱨ ᱦᱚᱪᱚ ᱯᱮᱭᱟ᱾ ᱦᱮᱸ ᱥᱮ? ᱱᱚᱰᱮ ᱫᱚ ᱵᱟᱞᱮ ᱯᱨᱚᱪᱟᱨ ᱦᱚᱪᱚ ᱯᱮᱭᱟ ᱟᱯᱮ᱾ ᱩᱱᱠᱩ ᱠᱚ ᱢᱮᱱᱮᱫ ᱛᱟᱵᱚᱱᱟ, ᱟᱞᱮᱭᱟᱜ ᱦᱚᱠ ᱢᱮᱱᱟᱜ ᱛᱟᱞᱮᱭᱟ᱾